ᱥᱮᱸᱜᱮᱞ ᱯᱚᱨᱤᱵᱟᱨ ᱠᱚ ᱥᱟᱞᱟᱜ ᱛᱮ ᱵᱷᱩᱴᱟᱱ, ᱱᱮᱯᱟᱞ, ᱵᱟᱝᱞᱟᱫᱮᱥ ᱥᱟᱱᱟᱢ ᱠᱚ ᱤᱧ ᱯᱟᱦᱴᱟ ᱠᱷᱚᱱᱟᱜ ᱜᱩᱱᱢᱟᱱ ᱥᱮᱸᱜᱮᱞ ᱡᱚᱦᱟᱨ᱾ ᱤᱧ ᱛᱟᱵᱚ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱲᱤᱥᱥᱟ ᱯᱨᱚᱫᱮᱥ ᱡᱩᱵᱚ ᱥᱮᱸᱜᱮᱞ ᱥᱚᱵᱷᱟᱯᱚᱛᱤ ᱟᱨ ᱯᱚᱧᱪᱟᱭᱮᱛ ᱢᱮᱢᱵᱟᱨ᱾ ᱟᱫᱚ ᱨᱤᱯᱳᱨᱴ ᱞᱮᱠᱟ ᱛᱮᱫᱚ ᱱᱚᱜᱼᱚᱭ ᱱᱚᱰᱮ ᱟᱵᱚ ᱦᱚᱞᱟ ᱠᱮᱣᱚᱱᱡᱷᱚᱨ ᱡᱮᱞᱟ ᱦᱟᱴᱳᱰᱤ ᱵᱞᱚᱠ ᱡᱷᱚᱲᱡᱷᱚᱲᱟ ᱟᱹᱛᱩ ᱨᱮ ᱫᱤᱯᱚᱠ ᱯᱨᱚᱵᱷᱩᱣᱟᱜ ᱚᱲᱟᱜ ᱨᱮ ᱵᱤᱱᱟᱹ ᱦᱟᱺᱰᱤ ᱛᱮ ᱪᱷᱟᱹᱴᱭᱟᱹᱨ ᱠᱟᱹᱢᱤ ᱦᱚᱨᱟ ᱵᱮᱥ ᱦᱩᱭᱮᱱᱟ᱾ ᱟᱨ ᱡᱟᱦᱟᱸ ᱛᱤᱱᱟᱹᱜ ᱯᱮᱲᱟ ᱯᱨᱚᱵᱷᱩ ᱠᱚ ᱦᱮᱡ ᱟᱨ ᱱᱩᱠᱩ ᱦᱚᱸᱵᱚᱱ ᱠᱩᱞᱤ ᱠᱮᱫ ᱠᱚᱣᱟ ᱡᱮ ᱱᱩᱭ ᱢᱟ ᱱᱚᱜᱼᱚᱭ ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱡᱤᱛ ᱵᱚᱸᱜᱟ ᱦᱟᱜ ᱢᱟᱨᱜᱚ ᱫᱚᱨᱥᱚᱱ ᱛᱮ ᱡᱟᱦᱟᱸ ᱫᱤᱥᱚᱢ ᱨᱮ ᱥᱚᱢᱟᱡᱽ ᱨᱮ ᱥᱩᱫᱷᱟᱹᱨ ᱟᱨ ᱯᱚᱨᱤᱵᱚᱨᱛᱚᱱ ᱟᱹᱜᱩᱭ ᱞᱟᱹᱜᱤᱫ, ᱦᱟᱺᱰᱤ ᱯᱟᱹᱨᱣᱟᱹ ᱱᱤᱥᱟᱹ ᱠᱷᱚᱱᱟᱜ ᱥᱟᱦᱟ ᱞᱟᱹᱜᱤᱫ ᱟᱵᱚᱣᱟᱜ ᱥᱚᱢᱟᱡᱽ ᱨᱮ ᱵᱮᱨᱮᱞ ᱫᱟᱜ ᱛᱮ ᱠᱟᱹᱢᱤ ᱦᱚᱨᱟ ᱡᱟᱦᱟᱸ ᱟᱞᱮ ᱞᱮ ᱛᱚᱨᱟᱣ ᱠᱮᱜᱼᱟ, ᱱᱚᱣᱟ ᱠᱚ ᱛᱟᱵᱚ ᱴᱷᱤᱠ ᱵᱩᱡᱷᱟᱹᱣ ᱮᱱᱟ ᱪᱮ ᱵᱟᱝᱟ? ᱟᱯᱮ ᱠᱚᱯᱮ ᱧᱮᱞ ᱠᱮᱜᱼᱟ, ᱡᱟᱦᱟᱸ ᱯᱮᱲᱟ ᱠᱚᱯᱮ ᱦᱮᱡᱼᱟ, ᱟᱫᱚ ᱩᱱᱠᱩ ᱠᱚ ᱢᱮᱱᱮᱜᱼᱟ, ᱵᱟᱝᱟ, ᱱᱚᱣᱟ ᱟᱹᱰᱤ ᱴᱷᱤᱠ ᱜᱮ ᱦᱩᱭᱮᱱᱟ᱾ ᱟᱫᱚ ᱚᱱᱠᱟ ᱠᱟᱹᱢᱤ ᱨᱮ ᱜᱚᱲᱚ ᱞᱮᱠᱟᱛᱮ ᱛᱟᱵᱚ ᱢᱤᱴᱷᱤᱝᱜᱟ ᱠᱚᱨᱮ ᱠᱷᱚᱱᱟᱜ ᱠᱷᱮᱞᱟ ᱢᱟᱨᱰᱤ ᱜᱚᱢᱠᱮ ᱛᱟᱹᱠᱤᱱ ᱟᱨ ᱟᱠᱚᱭᱤᱡ ᱠᱤᱪᱷᱤ ᱜᱟᱱ ᱦᱚᱲ ᱟᱹᱛᱩ ᱠᱷᱚᱱ ᱠᱚ ᱥᱮᱴᱮᱨᱟ ᱟᱡᱟᱜ ᱴᱤᱢ ᱞᱮᱠᱟᱛᱮ᱾ ᱚᱱᱟ ᱞᱮᱠᱟᱛᱮ ᱱᱟᱦᱟᱜ ᱛᱚ ᱢᱚᱱᱫᱩ ᱟᱹᱛᱩ ᱱᱩᱭ ᱦᱚᱸᱭ ᱥᱮᱴᱮᱨᱟ᱾ ᱜᱳᱯᱤ ᱥᱚᱨᱮᱱ ᱪᱟᱯᱚᱞ, ᱫᱩᱠᱷᱤᱨᱟᱢ ᱢᱟᱥᱴᱟᱨ, ᱛᱟᱵᱚ ᱡᱟᱦᱟᱸ ᱛᱟᱨᱯᱚᱨ ᱟᱹᱰᱤ ᱵᱮᱥ ᱟᱵᱚᱣᱟᱜ ᱡᱟᱦᱟᱸ ᱠᱟᱹᱢᱤ ᱦᱚᱨᱟ, ᱱᱚᱣᱟ ᱠᱚ ᱥᱟᱨᱦᱟᱣ ᱠᱮᱜᱼᱟ᱾ ᱟᱡ ᱨᱮᱱ ᱯᱮᱲᱟ ᱠᱚ ᱱᱚᱣᱟ ᱵᱤᱱ ᱦᱟᱺᱰᱤ ᱠᱟᱛᱷᱟᱭ ᱞᱟᱹᱭᱟᱫ ᱠᱚ ᱠᱷᱟᱱ ᱡᱮ ᱡᱟᱦᱟᱸ ᱛᱤᱱᱟᱹᱜ ᱪᱷᱟᱹᱴᱭᱟᱹᱨ ᱠᱟᱹᱢᱤ ᱦᱚᱨᱟ ᱛᱚᱨᱟᱣ ᱯᱮ ᱤᱫᱤ ᱠᱷᱟᱱ ᱯᱮ ᱪᱟᱣᱞᱮ ᱠᱚᱜᱮ ᱥᱟᱵ ᱛᱚᱨᱟ ᱧᱚᱜ ᱯᱮ ᱟᱨ ᱦᱚᱲ ᱡᱚᱢ ᱧᱩ ᱠᱟᱛᱮ ᱜᱮ ᱵᱤᱫᱟᱹ ᱯᱮᱭᱟ, ᱢᱮᱱᱠᱷᱟᱱ ᱦᱟᱺᱰᱤ ᱱᱤᱥᱟᱹ ᱫᱚ ᱵᱟᱝ ᱛᱟᱦᱮᱱᱟ᱾ ᱩᱱᱠᱩ ᱦᱚᱸ ᱚᱠᱚᱭ ᱦᱚᱸ ᱦᱟᱺᱰᱤ ᱞᱮᱠᱟᱱ ᱯᱮᱲᱟ ᱠᱚᱫᱚ ᱵᱟᱠᱚ, ᱠᱤᱪᱷᱩ ᱱᱚᱣᱟ ᱠᱟᱹᱢᱤ ᱦᱚᱨᱟ ᱟᱹᱰᱤ ᱵᱮᱥ ᱛᱮ ᱦᱩᱭᱮᱱᱟ᱾ ᱠᱷᱟᱴᱚ ᱢᱟᱪᱷᱟ ᱨᱤᱯᱳᱨᱴ ᱱᱚᱣᱟ ᱜᱮ ᱛᱟᱦᱮᱸ ᱠᱟᱱᱟ᱾ ᱟᱨ ᱮᱱᱦᱚᱸ ᱟᱹᱰᱤ ᱵᱮᱥ ᱛᱮ ᱦᱩᱭᱮᱱᱟ᱾ ᱟᱫᱚ ᱜᱚᱢᱠᱮ, ᱢᱟ ᱟᱹᱞᱤᱧ ᱯᱟᱦᱴᱟ ᱠᱷᱚᱱᱟᱜ ᱠᱷᱟᱴᱚ ᱛᱮᱜᱮ ᱡᱚᱦᱟᱨ᱾ ᱡᱚᱦᱟᱨ᱾ ᱠᱮᱣᱚᱱᱡᱷᱚᱨ ᱠᱷᱚᱱ ᱛᱟᱵᱚ ᱟᱵᱚᱭᱤᱡ ᱡᱩᱵᱟ ᱥᱮᱸᱜᱮᱞ ᱯᱨᱮᱥᱤᱰᱮᱱᱴ ᱠᱟᱞᱭᱟᱱ ᱵᱟᱥᱠᱮ ᱜᱚᱢᱠᱮ ᱛᱤᱠᱤᱱᱟᱜ ᱨᱤᱯᱳᱨᱴ ᱵᱚ ᱟᱸᱡᱚᱢ ᱠᱮᱜᱼᱟ᱾ ᱟᱵᱚᱣᱟᱜ ᱱᱟᱣᱟ ᱩᱭᱦᱟᱹᱨ, ᱱᱟᱣᱟ ᱰᱟᱦᱟᱨ, ᱟᱵᱚᱨᱤᱱ ᱡᱟᱦᱟᱸ ᱯᱮᱲᱟ ᱯᱨᱚᱵᱷᱩ, ᱢᱟᱱᱮ ᱥᱚᱢᱟᱡᱽ ᱨᱤᱱ ᱥᱟᱸᱜᱮ ᱦᱚᱲ ᱫᱚᱠᱚ ᱮᱠᱥᱮᱯᱴ ᱟᱠᱟᱫᱼᱟ ᱠᱚ, ᱜᱨᱚᱦᱚᱬᱮᱫ ᱜᱮᱭᱟ ᱠᱚ, ᱵᱮᱥ ᱜᱮᱭᱟ᱾ ᱟᱨ ᱱᱚᱣᱟ ᱱᱟᱣᱟ ᱩᱭᱦᱟᱹᱨ, ᱱᱟᱣᱟ ᱰᱟᱦᱟᱨ ᱛᱮᱜᱮ ᱯᱚᱨᱤᱵᱟᱨ ᱦᱚᱸ, ᱟᱹᱛᱩ ᱦᱚᱸ, ᱥᱚᱢᱟᱡᱽ ᱦᱚᱸ ᱱᱟᱯᱟᱭ ᱰᱟᱦᱟᱨ ᱛᱮ ᱛᱟᱲᱟᱢᱟᱭ᱾ ᱥᱚᱢᱟᱡᱽ ᱨᱮ ᱥᱟᱱᱛᱤ, ᱢᱩᱠᱛᱤ, ᱯᱨᱚᱜᱚᱛᱤ ᱥᱚᱢᱟᱡᱽ ᱨᱮ ᱛᱮᱦᱮᱧ ᱵᱮᱱᱟᱣ ᱨᱟᱠᱟᱵᱼᱟ᱾ ᱱᱚᱣᱟ ᱫᱚ ᱛᱮᱦᱮᱧ ᱦᱚᱲ ᱠᱚ ᱧᱮᱞ ᱧᱟᱢᱮᱫ ᱜᱮᱭᱟ᱾ ᱢᱮᱱᱠᱷᱟᱱ ᱱᱚᱜᱼᱚ ᱱᱚᱝᱠᱟᱱ ᱡᱟᱦᱟᱸ ᱨᱟᱡᱽᱱᱤᱛᱤᱠ ᱫᱚᱞᱟᱞ ᱠᱚ ᱱᱚᱣᱟ ᱪᱮᱛᱟᱱ ᱨᱮ ᱱᱩᱠᱩ ᱟᱠᱚᱣᱟᱜ ᱞᱟᱡ ᱯᱚᱨᱤᱵᱟᱨ ᱞᱟᱹᱜᱤᱫ, ᱵᱟᱠᱷᱟᱱ ᱵᱷᱳᱴ ᱵᱮᱝᱠ ᱞᱟᱹᱜᱤᱫ ᱚᱠᱚᱭ ᱱᱮᱛᱟ ᱠᱚᱣᱟᱜ ᱜᱩᱞᱟᱢᱤ ᱪᱚ ᱱᱚᱣᱟ ᱛᱟᱭᱚᱢ ᱛᱟᱭᱚᱢ ᱛᱮ ᱱᱩᱠᱩ ᱠᱚ ᱱᱚᱣᱟ ᱠᱚ ᱪᱮᱛᱟᱱ ᱨᱮᱠᱚ ᱵᱟᱹᱲᱤᱡ ᱱᱩᱠᱩ ᱠᱚ ᱚᱰᱚᱠ ᱦᱚᱪᱚᱭᱮᱫ ᱠᱚᱣᱟ᱾ ᱟᱫᱚ ᱢᱟ ᱱᱟᱦᱟᱜ ᱱᱚᱣᱟ ᱠᱚᱨᱮ ᱡᱟᱦᱟᱸ ᱠᱚ ᱡᱟᱸᱜᱮ ᱫᱟᱨᱟᱢᱚᱜ ᱞᱮᱠᱟ ᱠᱚ ᱥᱟᱢᱟᱝᱚᱜ ᱠᱟᱱᱟ, ᱰᱟᱭᱨᱮᱠᱴ ᱩᱱᱠᱩ ᱧᱩᱛᱩᱢ ᱨᱮ ᱱᱚᱣᱟ ᱱᱮᱢ ᱨᱤᱴ FIR ᱟᱵᱚ ᱮᱢ ᱫᱚᱨᱠᱟᱨ᱾ ᱱᱤᱛᱚᱜ ᱫᱚ ᱱᱩᱠᱩ ᱯᱩᱞᱤᱥ ᱯᱨᱚᱥᱟᱥᱚᱱ ᱠᱚ ᱱᱚᱣᱟ ᱠᱟᱨᱵᱟᱭ ᱛᱮ ᱦᱩᱭᱩᱜ ᱛᱟᱠᱚᱣᱟ᱾ ᱟᱨ ᱛᱮᱦᱮᱧ ᱡᱩᱫᱤ ᱱᱚᱝᱠᱟᱱᱟᱜ ᱪᱷᱳᱴᱮ ᱢᱚᱴᱮᱭᱟᱜ ᱢᱤᱫᱴᱟᱝ ᱩᱭᱦᱟᱹᱨ ᱠᱟᱛᱮ ᱢᱤᱫ ᱦᱚᱲᱟᱜ ᱛᱮᱦᱮᱧ ᱥᱟᱢᱟᱡᱤᱠ ᱵᱟᱥᱚᱱᱛ ᱠᱟᱛᱮ ᱟᱡᱟᱜ ᱢᱳᱣᱞᱤᱠ ᱚᱫᱷᱤᱠᱟᱨ ᱠᱚ ᱜᱚᱡᱮᱜᱼᱟ, ᱟᱨ ᱱᱚᱣᱟ ᱨᱮ ᱛᱮᱦᱮᱧ ᱟᱭᱤᱱ ᱵᱟᱯᱮ ᱦᱚᱥᱛᱚᱠᱷᱮᱯᱟ, ᱮᱱᱠᱷᱟᱱ ᱢᱟ ᱱᱚᱣᱟ ᱴᱷᱤᱠ ᱡᱤᱱᱤᱥ ᱵᱟᱭ ᱦᱩᱭᱩᱜ ᱠᱟᱱᱟ᱾ ᱟᱫᱚ ᱱᱚᱝᱠᱟ ᱠᱟᱛᱮ ᱱᱩᱠᱩ ᱱᱤᱛᱚᱜ ᱦᱚᱲ ᱵᱚ ᱥᱚᱡᱷᱮ ᱠᱚᱣᱟ ᱟᱨ ᱠᱚ ᱥᱚᱡᱷᱮ ᱴᱷᱤᱠ ᱟᱠᱟᱱᱟ᱾ ᱟᱨ ᱥᱟᱹᱨᱤ ᱩᱛᱟᱹᱨ ᱛᱮᱫᱚ ᱱᱚᱣᱟ ᱠᱚ ᱧᱮᱞ ᱧᱟᱢᱮᱫᱼᱟ᱾ ᱤᱧ ᱡᱟᱦᱟᱸ ᱛᱤᱱᱟᱹᱜ ᱛᱚᱨᱠᱚ ᱵᱤᱛᱚᱨᱠᱚ ᱠᱟᱛᱮᱧ ᱧᱮᱞ ᱵᱟᱲᱟ ᱠᱮᱜᱼᱟ, ᱦᱚᱲ ᱫᱚᱠᱚ ᱮᱠᱥᱮᱯᱴ ᱟᱠᱟᱜᱼᱟ᱾ ᱟᱫᱚ ᱮᱠᱥᱮᱯᱴ ᱠᱟᱛᱮ ᱨᱮᱦᱚᱸ ᱱᱩᱠᱩ ᱡᱟᱦᱟᱸ ᱜᱷᱟᱴ ᱯᱟᱨᱜᱟᱱᱟ ᱵᱚ ᱢᱮᱱ, ᱵᱟᱠᱷᱟᱱ ᱟᱹᱛᱩ ᱨᱮᱱ ᱢᱟᱹᱡᱷᱤ ᱯᱟᱨᱜᱟᱱᱟ ᱵᱚ ᱢᱮᱱ, ᱱᱩᱠᱩ ᱫᱚ ᱪᱮᱫ ᱠᱟᱨᱚᱱ ᱛᱮ ᱵᱟᱠᱚ ᱜᱚᱲᱚᱜ ᱠᱟᱱᱟ ᱵᱟᱰᱟᱭ ᱵᱩᱡᱷᱟᱹᱣ ᱠᱟᱛᱮ? ᱱᱚᱣᱟ ᱜᱮ ᱠᱟᱹᱴᱤᱡ ᱢᱩᱥᱠᱤᱞ ᱠᱟᱛᱷᱟ ᱠᱟᱱᱟ᱾ ᱦᱚᱲ ᱵᱟᱠᱚ ᱟᱹᱭᱩᱨ ᱫᱟᱲᱮᱭᱟᱠᱚ ᱠᱟᱱᱟ᱾ ᱦᱚᱲ ᱟᱹᱭᱩᱨ ᱠᱚᱨᱮᱱᱟᱜ, ᱥᱟᱢᱴᱟᱣ ᱠᱚᱨᱮᱱᱟᱜ ᱠᱮᱯᱟᱥᱤᱴᱤ ᱱᱩᱠᱩ ᱠᱚᱣᱟᱜ ᱠᱚ ᱪᱟᱵᱟ ᱟᱠᱟᱱ ᱛᱟᱠᱚᱣᱟ᱾ ᱱᱩᱠᱩ ᱠᱚ ᱩᱱᱠᱩ ᱟᱹᱛᱩ ᱟᱹᱛᱩ ᱨᱮᱱ ᱫᱚᱞᱟᱞᱤ ᱠᱚᱴᱷᱮᱱ ᱠᱚ ᱜᱩᱞᱟᱢᱤ ᱠᱟᱱᱟ᱾ ᱱᱚᱣᱟ ᱞᱮᱠᱟᱛᱮ ᱧᱮᱞᱚᱜ ᱠᱟᱱᱟ ᱱᱚᱣᱟ ᱠᱟᱛᱷᱟ ᱫᱚ, ᱱᱚᱜᱼᱚᱭ ᱡᱮ ᱪᱟᱞᱟᱣᱮᱱ ᱥᱮᱨᱢᱟ ᱛᱩᱨᱩᱭ ᱜᱚᱴᱟᱝ ᱢᱟᱱᱮ ᱜᱷᱟᱴ ᱯᱟᱨᱜᱟᱱᱟ ᱠᱚ ᱱᱤᱥᱯᱚᱛᱤ ᱠᱮᱜᱼᱟ ᱡᱮ ᱫᱷᱚᱨᱚᱢ ᱢᱟᱱᱚᱛ ᱦᱚᱪᱚᱭ ᱞᱟᱹᱜᱤᱫ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱥᱟᱞᱠᱷᱟᱱ ᱢᱩᱨᱢᱩ ᱜᱚᱲᱚ ᱛᱮᱜᱮ ᱦᱩᱭᱩᱜᱼᱟ᱾ ᱱᱚᱣᱟ ᱯᱩᱨᱟᱹ ᱠᱚ ᱦᱟᱭᱞᱟᱭᱤᱴ ᱠᱮᱜᱼᱟ ᱯᱮᱯᱚᱨ ᱠᱚᱨᱮ᱾ ᱢᱮᱱᱠᱷᱟᱱ ᱢᱤᱫ ᱫᱤᱱ ᱦᱚᱸ ᱩᱱᱠᱩ ᱟᱠᱚ ᱦᱚᱸ ᱵᱟᱠᱚ ᱚᱰᱚᱠ ᱫᱟᱲᱮᱭᱟᱫᱼᱟ, ᱥᱮ ᱟᱠᱚ ᱟᱹᱛᱩ ᱨᱮᱱ ᱦᱚᱸ ᱵᱟᱠᱚ ᱚᱰᱚᱠ ᱫᱟᱲᱮᱭᱟᱫ ᱠᱚᱣᱟ᱾ ᱟᱫᱚ ᱱᱩᱠᱩ ᱫᱚ ᱤᱱᱟᱹ ᱵᱤᱦᱟ ᱵᱟᱯᱞᱟ ᱪᱷᱩᱛ ᱪᱷᱟᱹᱴᱭᱟᱹᱨ ᱟᱹᱨᱤᱪᱟᱹᱞᱤ ᱠᱟᱹᱢᱤ ᱨᱮᱜᱮ ᱱᱮᱛᱨᱩᱛᱛᱚ ᱤᱫᱤ ᱨᱮᱱᱟᱜ ᱠᱮᱯᱟᱥᱤᱴᱤ ᱢᱮᱱᱟᱜᱼᱟ᱾ ᱢᱮᱱᱠᱷᱟᱱ ᱱᱚᱣᱟ ᱵᱟᱰᱟᱭ ᱵᱩᱡᱷᱟᱹᱣ ᱠᱟᱛᱮ ᱱᱚᱣᱟ ᱥᱚᱢᱟᱡᱽ ᱯᱮ ᱞᱮᱠᱟᱱ ᱦᱚᱨᱛᱮ ᱵᱟᱧᱪᱟᱜᱼᱟ, ᱱᱚᱣᱟ ᱥᱚᱢᱟᱡᱽ ᱠᱚ ᱥᱮ ᱥᱚᱢᱟᱡᱽ ᱨᱮᱱᱟᱜ ᱢᱟᱨᱟᱝ ᱡᱩᱲᱩ ᱠᱚ, ᱱᱚᱣᱟ ᱵᱟᱰᱟᱭ ᱵᱩᱡᱷᱟᱹᱣ ᱠᱟᱛᱮ ᱦᱚᱸ ᱛᱮᱦᱮᱧ ᱚᱱᱛᱮᱭᱟᱜ ᱱᱮᱛᱨᱩᱛᱛᱚ ᱵᱟᱠᱚ ᱤᱫᱤ ᱫᱟᱲᱮᱭᱟᱜ ᱠᱟᱱᱟ᱾ ᱟᱫᱚ ᱚᱱᱟ ᱵᱟᱠᱚ ᱤᱫᱤ ᱫᱟᱲᱮᱭᱟᱜ ᱠᱟᱱᱟ, ᱢᱟᱱᱮ ᱱᱮᱛᱨᱩᱛᱛᱚ ᱟᱠᱚ ᱢᱟᱹᱡᱷᱤ ᱯᱟᱨᱜᱟᱱᱟ ᱛᱟᱦᱮᱱ ᱛᱩᱞᱩᱡ ᱥᱮ ᱜᱷᱟᱴ ᱯᱟᱨᱜᱟᱱᱟ ᱛᱟᱦᱮᱱ ᱛᱩᱞᱩᱡ, ᱢᱟᱱᱮ ᱫᱚ ᱱᱩᱠᱩ ᱦᱚᱸ ᱠᱮᱴᱮᱡ ᱥᱟᱺᱦᱤᱡ ᱫᱚ ᱫᱩᱞᱟᱹᱲ ᱥᱮ ᱜᱚᱨᱚᱡᱽ ᱯᱟᱞᱮ ᱵᱟᱹᱱᱩᱜ ᱟᱱᱟ᱾ ᱟᱨ ᱵᱟᱠᱷᱟᱱ ᱱᱩᱠᱩ ᱱᱮᱛᱟ ᱴᱷᱮᱱ ᱜᱩᱞᱟᱢ ᱠᱟᱛᱮ ᱱᱩᱠᱩ ᱚᱱᱟ ᱟᱹᱛᱩ ᱨᱮᱱ ᱡᱟᱦᱟᱸ ᱠᱩᱡᱤ ᱱᱮᱛᱟ ᱥᱮ ᱡᱩᱢᱲᱤ ᱠᱩᱢᱵᱽᱲᱩ ᱱᱮᱛᱟ ᱴᱷᱮᱱ ᱠᱚ ᱜᱩᱞᱟᱢ ᱟᱠᱟᱱ᱾ ᱟᱫᱚ ᱴᱷᱤᱠ ᱜᱮᱭᱟ, ᱢᱟ ᱛᱟᱵᱚ ᱟᱞᱮᱭᱟᱱ ᱵᱟᱥᱠᱮ ᱜᱚᱢᱠᱮ ᱛᱤᱠᱤᱱᱟᱜ ᱨᱤᱯᱳᱨᱴ ᱛᱟᱭᱚᱢ ᱛᱟᱭᱚᱢ ᱛᱮ ᱥᱚᱢᱚᱭ ᱦᱚᱸ ᱟᱵᱚᱭ ᱵᱟᱹᱜᱤ ᱤᱫᱤᱭᱟᱵᱚᱱ ᱠᱟᱱᱟ᱾ ᱟᱫᱚ ᱡᱩᱫᱤ ᱢᱟ ᱚᱠᱚᱭ ᱠᱚᱣᱟᱜ ᱨᱤᱯᱳᱨᱴ ᱛᱟᱵᱚ ᱥᱟᱨᱮᱡ ᱛᱟᱦᱮᱸᱭᱮᱱ ᱠᱷᱟᱱ ᱟᱵᱚ ᱠᱟᱛᱷᱟ ᱵᱚ ᱫᱚᱦᱚ ᱫᱟᱲᱮᱭᱟᱜᱼᱟ᱾ ᱡᱚᱦᱟᱨ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱥᱩᱢᱤᱛᱨᱟ ᱢᱮᱰᱟᱢ ᱟᱨ ᱥᱟᱶᱛᱮ ᱥᱟᱱᱟᱢ ᱡᱚᱛᱚ ᱨᱟᱡᱽ ᱨᱮᱱ ᱥᱮᱸᱜᱮᱞ ᱠᱟᱹᱢᱤᱭᱟᱹ ᱠᱚᱜᱮ ᱤᱧ ᱥᱮᱫ ᱠᱷᱚᱱ ᱡᱚᱦᱟᱨ᱾ ᱟᱫᱚ ᱤᱧ ᱥᱩᱥᱢᱟ ᱪᱚᱬᱮ, ᱵᱷᱟᱜᱚᱞᱯᱩᱨ ᱡᱳᱱᱟᱞ ᱦᱮᱰ, ᱡᱳᱱᱟᱞ ᱞᱮᱠᱟᱛᱮ ᱠᱟᱹᱢᱤ ᱦᱚᱨᱟ᱾ ᱟᱫᱚ ᱚᱱᱮ ᱞᱚᱠᱷᱱᱚᱣ ᱨᱮᱭᱟᱜ ᱜᱷᱚᱴᱱᱟ, ᱢᱩᱝᱜᱮᱨ ᱨᱮ ᱡᱚ ᱦᱩᱭ ᱞᱮᱱ ᱩᱱᱤ ᱫᱤᱱᱮᱥ ᱢᱩᱨᱢᱩ, ᱟᱫᱚ ᱛᱮᱦᱮᱧ ᱫᱚ ᱚᱸᱰᱮ ᱦᱟᱸᱜ ᱧᱟᱯᱟᱢᱚᱜ ᱤᱧ ᱪᱟᱞᱟᱣ ᱞᱮᱱᱟ᱾ ᱟᱫᱚ ᱚᱠᱚᱭ ᱦᱚᱸ ᱩᱱᱠᱩ ᱫᱚ ᱵᱟᱠᱚ ᱧᱟᱯᱟᱢ ᱟᱠᱟᱫ ᱠᱚ ᱛᱟᱦᱮᱸᱜᱼᱟ, ᱪᱤᱞᱤ ᱠᱚᱦᱚᱸ ᱟᱰᱮ ᱯᱟᱥᱮ ᱚᱠᱚᱭ ᱦᱚᱸ ᱩᱱᱠᱩ ᱥᱚᱸᱜᱮ ᱫᱚ ᱵᱟᱝ ᱦᱟᱸᱜ ᱠᱚ ᱧᱟᱯᱟᱢ ᱠᱟᱱ ᱛᱟᱦᱮᱸᱜᱼᱟ᱾ ᱟᱫᱚ ᱤᱧᱤᱧ ᱪᱟᱞᱟᱣᱮᱱ ᱠᱷᱟᱡ ᱢᱟ ᱜᱚᱴᱟ ᱟᱛᱳ ᱨᱮᱱ ᱜᱮ ᱯᱩᱨᱟᱹ ᱠᱚ ᱡᱟᱨᱣᱟᱭᱮᱱᱟ ᱮᱱᱛᱮ, ᱜᱚᱜᱚ ᱦᱚᱲ, ᱵᱟᱵᱟ ᱦᱚᱲ᱾ ᱟᱫᱚ ᱚᱱᱟ ᱠᱚᱜᱮ ᱵᱚᱞᱮ ᱩᱱᱠᱩᱣᱟᱜ ᱵᱟᱨᱮᱛᱮ ᱠᱩᱞᱤ ᱵᱟᱲᱟ ᱠᱮᱫ ᱠᱚᱣᱟ᱾ ᱟᱫᱚ ᱚᱱᱟ ᱠᱚ ᱞᱟᱹᱭ ᱵᱟᱲᱟᱭᱮᱫᱟ ᱱᱩᱭ ᱫᱚ ᱵᱚᱞᱮ ᱱᱚᱣᱟ ᱠᱟᱸᱰ ᱦᱩᱭᱩᱜ ᱯᱟᱦᱞᱮ ᱫᱚ ᱚᱱᱮ ᱢᱚᱝᱜᱚᱞ ᱦᱤᱞᱳᱜ ᱜᱮ ᱦᱟᱸᱜ ᱮ ᱥᱮᱱ ᱟᱠᱟᱱᱟ, ᱟᱨ ᱚᱱᱮ ᱥᱩᱠᱩᱨ ᱦᱤᱞᱳᱜ 22 ᱛᱟᱹᱨᱤᱠᱷ ᱚᱱᱟ ᱜᱷᱚᱴᱚᱱᱟ ᱦᱩᱭ ᱟᱠᱟᱱᱟ᱾ ᱟᱫᱚ ᱚᱸᱰᱮ ᱠᱷᱚᱡ ᱜᱮᱠᱚ ᱟᱱᱫᱟᱡᱽ ᱫᱮ ᱠᱟᱱ ᱜᱮᱭᱟ, ᱢᱮ ᱞᱟᱥᱮᱨ ᱯᱟᱡᱟᱣ ᱵᱟᱲᱟᱭᱮᱫᱟ᱾ ᱟᱫᱚ ᱠᱚ ᱢᱮᱛᱟᱭ ᱠᱟᱱᱟ, ᱵᱟᱹᱭᱥᱟᱹᱠᱷ ᱨᱮ ᱚᱱᱟ ᱥᱮᱸᱫᱽᱨᱟ, ᱵᱩᱨᱩ ᱡᱚ ᱵᱚᱱ ᱥᱮᱸᱫᱽᱨᱟ, ᱚᱱᱟ ᱢᱟ ᱦᱟᱸᱜ ᱪᱟᱵᱟᱭᱮᱱ, ᱟᱨ ᱱᱚᱣᱟ ᱠᱚ ᱵᱚᱞᱮ ᱟᱯᱟᱲᱮ ᱠᱚᱢ ᱛᱮᱭᱟᱨ ᱵᱟᱲᱟᱭᱮ, ᱟᱨ ᱵᱚᱞᱮ ᱱᱤᱛ ᱫᱚ ᱪᱮᱫ ᱦᱟᱸᱜ ᱫᱚᱨᱠᱟᱨ ᱯᱟᱲᱟᱜ ᱠᱟᱱᱟ? ᱱᱮᱛᱟᱨ ᱢᱟ ᱪᱮᱫ ᱦᱚᱸ ᱚᱱᱠᱟ ᱥᱮᱸᱫᱽᱨᱟ ᱠᱟᱨᱠᱟ ᱛᱮᱢᱟ ᱪᱟᱵᱟᱭᱮᱱᱟ ᱛᱚ᱾ ᱟᱫᱚ ᱢᱮᱱᱫᱟ, ᱵᱟᱝ, ᱢᱮᱱᱟᱜ ᱜᱮᱭᱟ ᱦᱟᱸᱜ, ᱠᱟᱢ ᱨᱮᱜᱮ ᱞᱟᱜᱟᱜᱼᱟ᱾ ᱟᱫᱚ ᱚᱱᱮ ᱚᱱᱠᱟ ᱦᱟᱸᱜ ᱠᱟᱛᱮ ᱵᱚᱞᱮ ᱚᱱᱮ ᱡᱚᱛᱚᱣᱟᱜ ᱠᱟᱛᱷᱟ ᱵᱚᱱ ᱵᱟᱰᱟᱭ ᱜᱮ᱾ ᱟᱫᱚ ᱚᱱᱟ ᱞᱮᱠᱟᱛᱮ ᱱᱚᱣᱟ ᱮᱱᱟᱱ ᱦᱚᱸ ᱥᱮᱸᱜᱮᱞ ᱨᱮᱭᱟᱜ ᱛᱮᱦᱮᱧ ᱮᱱᱛᱮ ᱥᱮᱛᱟᱜ ᱨᱮ ᱵᱮᱨᱮᱫ ᱛᱚᱨᱟ ᱜᱮ 6-7 ᱵᱟᱡᱮ ᱟᱛᱳᱧ ᱵᱚᱞᱚᱭᱮᱱᱟ᱾ ᱟᱫᱚ ᱱᱚᱣᱟ ᱥᱮᱸᱜᱮᱞ ᱨᱮᱭᱟᱜ ᱯᱩᱨᱟᱹ ᱞᱟᱹᱭᱟᱫ ᱠᱚ ᱠᱷᱟᱡ ᱫᱚ ᱮᱱᱛᱮ ᱠᱩᱥᱤᱭᱮᱱᱟ ᱠᱚ, ᱵᱚᱞᱮ ᱱᱚᱜᱼᱚ ᱱᱚᱝᱠᱟ ᱥᱚᱝᱜᱚᱴᱷᱚᱱ ᱪᱟᱞᱟᱜ ᱠᱟᱱ ᱛᱟᱵᱚᱱᱟ ᱟᱵᱚ ᱥᱚᱢᱟᱡᱽ ᱵᱟᱧᱪᱟᱣ ᱞᱟᱹᱜᱤᱫ, ᱫᱩᱠ ᱨᱮ ᱥᱩᱠ ᱨᱮ ᱮᱠᱛᱟ ᱛᱟᱦᱮᱱ ᱠᱷᱟᱡ ᱜᱮ ᱡᱟᱦᱟᱱᱟᱜ ᱵᱮᱥ ᱟᱨ ᱵᱟᱹᱲᱤᱡ ᱦᱚᱸ ᱵᱚᱞᱮ ᱠᱟᱹᱢᱤ ᱨᱮᱭᱟᱜ ᱫᱟᱲᱮ ᱧᱟᱢᱚᱜᱼᱟ᱾ ᱟᱫᱚ ᱱᱚᱜᱼᱚᱭ ᱚᱱᱮ ᱚᱱᱠᱟ ᱵᱚᱞᱮ ᱩᱱᱤ ᱫᱚ ᱮᱱᱛᱮ ᱜᱟᱨᱡᱟᱱ ᱦᱚᱸᱭ ᱢᱮᱱ ᱠᱮᱫᱟ ᱵᱚᱞᱮ ᱱᱩᱭ ᱫᱚ ᱮᱛᱚᱦᱚᱵ ᱠᱷᱚᱱ ᱚᱱᱠᱟ ᱛᱚ ᱵᱚᱞᱮ ᱵᱟᱭ ᱜᱟᱹᱞᱛᱤ ᱠᱟᱫᱟ ᱮᱱᱛᱮ, ᱟᱨ ᱜᱟᱹᱞᱛᱤ ᱢᱟ ᱵᱟᱝ ᱠᱟᱱ ᱛᱟᱭ᱾ ᱩᱱᱤ ᱢᱟ ᱵᱚᱞᱮ ᱟᱡ ᱜᱮ ᱦᱟᱸᱜ ᱠᱷᱚᱡ ᱦᱟᱛᱟᱣ ᱠᱮᱫᱟ ᱠᱚ ᱮᱱᱛᱮ, ᱟᱨᱦᱚᱸ ᱩᱞᱴᱟᱹᱣ ᱛᱮ ᱡᱟᱭ ᱦᱟᱛᱟᱣ ᱠᱮᱫ ᱩᱱᱤ ᱫᱚ ᱯᱚᱭᱥᱟ ᱴᱟᱠᱟ ᱵᱚᱞᱛᱮ ᱩᱱᱤ ᱢᱟ ᱮ ᱢᱚᱡᱽ ᱮᱱᱟ, ᱱᱩᱭ ᱜᱮ ᱟᱨᱦᱚᱸ ᱩᱞᱴᱟᱹᱣ ᱛᱮ᱾ ᱟᱫᱚ ᱚᱱᱟ ᱨᱮᱭᱟᱜ ᱠᱩᱥᱤ ᱛᱟᱦᱮᱸ ᱵᱟᱨ ᱵᱟᱨ, ᱢᱤᱫ ᱵᱟᱨ ᱫᱷᱟᱣ ᱢᱟ ᱮᱱᱛᱮ ᱡᱮᱞ ᱢᱟᱭ ᱪᱟᱞᱟᱣ ᱟᱠᱟᱱ ᱛᱟᱦᱮᱸ ᱜᱮ, ᱟᱨᱦᱚᱸ ᱩᱰᱩᱠ ᱠᱟᱛᱮ ᱩᱱᱤ, "ᱤᱧ ᱫᱚ ᱱᱤᱭᱟᱹ ᱤᱢᱟᱹᱧ ᱯᱮ", ᱟᱫᱚ ᱚᱱᱟ ᱞᱟᱹᱜᱤᱫ ᱜᱮ ᱚᱱᱮ ᱟᱵᱚ ᱦᱚᱲ ᱥᱟᱢᱡᱷᱟᱣ ᱠᱟᱛᱮ, ᱵᱚᱠᱟ ᱥᱟᱢᱡᱷᱟᱣ ᱠᱟᱛᱮ ᱮᱱᱛᱮ ᱱᱚᱜᱼᱚᱭ ᱵᱟᱠᱚ ᱵᱚᱞᱚ ᱦᱚᱪᱚᱭ ᱠᱟᱱ ᱛᱟᱦᱮᱸ᱾ ᱟᱫᱚ ᱤᱱᱟᱹᱜᱮ ᱯᱚᱨᱤᱵᱟᱨ ᱦᱚᱸᱠᱚ ᱞᱟᱹᱭ ᱠᱮᱫᱟ᱾ ᱟᱫᱚ ᱱᱚᱣᱟ ᱠᱟᱛᱷᱟ ᱮᱱᱛᱮ ᱧᱟᱯᱟᱢ ᱠᱮᱫ ᱠᱷᱟᱡ ᱫᱚ ᱮᱱᱛᱮ ᱢᱚᱡᱽ ᱠᱚ ᱵᱩᱡᱷᱟᱹᱣ ᱠᱮᱫᱟ᱾ ᱟᱫᱚ ᱠᱚ ᱢᱮᱱᱮᱫ ᱛᱟᱦᱮᱸ, ᱟᱞᱮ ᱦᱚᱸ ᱥᱟᱦᱮᱵᱟᱜ ᱱᱟᱢᱵᱟᱨ ᱠᱚ ᱩᱱᱤ ᱥᱟᱶᱛᱮ ᱜᱟᱛᱮ ᱞᱮ᱾ ᱟᱫᱚ ᱛᱟᱨᱯᱚᱨ ᱚᱱᱠᱟ ᱫᱚ ᱮᱱᱛᱮ ᱞᱟᱹᱴᱩ ᱦᱚᱲ ᱫᱚ ᱚᱱᱠᱟ ᱫᱚ ᱵᱟᱠᱚ ᱜᱟᱞᱢᱟᱨᱟᱜᱼᱟ ᱮᱱᱛᱮ᱾ ᱟᱫᱚ ᱛᱟᱦᱞᱮ ᱡᱩᱢ ᱠᱚᱨᱮ ᱵᱚᱱ ᱥᱮᱞᱮᱫᱚᱜᱼᱟ, ᱵᱤᱪᱟᱹᱨ ᱵᱚᱱ ᱟᱸᱡᱚᱢᱟ᱾ ᱟᱨ ᱱᱚᱣᱟ ᱟᱞᱮᱭᱟᱜ ᱥᱚᱢᱟᱡᱽ ᱥᱩᱫᱷᱟᱹᱨ ᱨᱮ, ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ ᱨᱮᱭᱟᱜ ᱟᱵᱚᱣᱟᱜ ᱢᱚᱡᱽ ᱠᱟᱹᱢᱤ ᱨᱮ ᱵᱟᱵᱚᱱ ᱜᱚᱲᱚ ᱫᱟᱲᱮᱭᱟᱜ ᱠᱟᱱᱟ᱾ ᱟᱫᱚ ᱚᱱᱠᱟ ᱠᱟᱛᱮ ᱱᱚᱣᱟ ᱠᱚ ᱵᱤᱪᱟᱹᱨ ᱫᱚᱠᱚ ᱠᱷᱟᱡ ᱡᱚᱛᱚ ᱠᱚ ᱢᱚᱡᱽ ᱠᱚ ᱵᱩᱡᱷᱟᱹᱣ ᱠᱮᱫᱟ᱾ ᱪᱚᱞᱚ, ᱡᱟᱦᱟᱸᱭ ᱵᱟᱝ ᱡᱟᱦᱟᱸᱭ ᱱᱚᱜᱼᱚᱭ ᱟᱞᱮᱭᱟᱜ ᱵᱚᱞᱮ ᱫᱩᱠ ᱥᱩᱠ ᱵᱚᱞᱮ ᱪᱮᱫ ᱦᱚᱸ ᱵᱟᱰᱟᱭ ᱞᱟᱹᱜᱤᱫ ᱛᱮ ᱥᱮᱴᱮᱨ ᱮᱱᱟᱭ, ᱵᱟᱠᱷᱟᱡ ᱤᱱᱟᱹ ᱠᱚᱨᱮ ᱚᱠᱚᱭ ᱦᱚᱸ ᱵᱟᱝ, ᱩᱱᱠᱩ ᱚᱲᱟᱜ ᱫᱚ ᱵᱚᱞᱮ ᱱᱤᱝᱠᱟ ᱠᱚ ᱵᱚᱛᱚᱨᱚᱜ ᱠᱟᱱ ᱛᱟᱦᱮᱸᱫ, ᱪᱟᱞᱟᱜ ᱦᱚᱸ ᱵᱚᱞᱮ ᱱᱩᱱᱟᱹᱜ ᱵᱟᱹᱲᱤᱡ ᱮ ᱠᱟᱹᱢᱤ ᱠᱟᱫᱟ, ᱟᱞᱮ ᱦᱚᱸ ᱯᱟᱥᱮᱡ ᱱᱚᱣᱟ ᱞᱟᱯᱷᱲᱟ ᱨᱮᱞᱮ ᱯᱷᱟᱸᱥᱟᱜᱼᱟ᱾ ᱚᱱᱟ ᱤᱭᱟᱹᱛᱮ ᱛᱮᱦᱮᱧ ᱦᱟᱹᱵᱤᱡ ᱛᱮ ᱵᱟᱹᱴᱷᱟᱹ ᱦᱚᱸ ᱵᱟᱠᱚ ᱪᱟᱞᱟᱣ ᱠᱟᱱ ᱛᱟᱦᱮᱸᱫ᱾ ᱟᱨ ᱤᱧ ᱪᱟᱞᱟᱣᱮᱱ ᱠᱷᱟᱡ ᱫᱚ ᱮᱠᱫᱚᱢ ᱯᱩᱨᱟᱹ ᱟᱛᱳ ᱨᱮᱱ ᱠᱚ ᱜᱚᱜᱚ ᱦᱚᱲ ᱵᱟᱵᱟ ᱦᱚᱲᱟᱜ ᱢᱚᱡᱽ ᱠᱚ ᱵᱩᱡᱷᱟᱹᱣ ᱠᱮᱫᱟ᱾ ᱟᱫᱚᱧ ᱞᱟᱹᱭ, ᱤᱧ ᱫᱚ ᱪᱮᱫ ᱟᱫᱚ ᱱᱚᱣᱟ ᱟᱯᱮᱭᱟᱜ ᱱᱚᱣᱟ ᱢᱟ ᱥᱳᱥᱟᱞ ᱢᱤᱰᱤᱭᱟ ᱨᱮ ᱯᱩᱨᱟᱹ ᱫᱤᱥᱚᱢ ᱨᱮᱱ ᱠᱚ ᱵᱟᱲᱟᱭ ᱠᱮᱫ᱾ ᱮᱭᱥᱮ ᱠᱷᱟᱡ ᱫᱚ ᱢᱟᱱᱮ ᱵᱟᱝ ᱵᱟᱲᱟᱭ ᱠᱚᱜᱼᱟ᱾ ᱟᱨ ᱱᱚᱣᱟ ᱵᱟᱰᱟᱭ ᱠᱟᱛᱮ ᱜᱮ ᱤᱧ ᱫᱩᱧ ᱢᱮᱱ ᱠᱮᱫᱟ, ᱟᱪᱪᱷᱟ, ᱟᱯᱱᱟᱨ ᱛᱮ ᱪᱟᱞᱟᱣ ᱠᱟᱛᱮ ᱠᱚᱱᱯᱷᱟᱨᱢ ᱞᱮᱠᱷᱟᱡ ᱱᱟᱯᱟᱭ ᱦᱩᱭᱩᱜᱼᱟ᱾ ᱟᱫᱚ ᱚᱱᱟ ᱨᱮ ᱥᱮᱴᱮᱨ ᱟᱠᱟᱱ ᱛᱟᱦᱮᱸ ᱠᱷᱟᱡ ᱫᱚ ᱟᱵᱚᱣᱟᱜ ᱠᱟᱛᱷᱟ ᱦᱚᱸᱧ ᱞᱟᱹᱭ ᱵᱟᱲᱟ ᱟᱠᱚᱣᱟ᱾ ᱟᱫᱚ ᱠᱚ ᱢᱮᱱᱫᱟ, ᱮᱸᱰᱮᱠᱷᱟᱡ ᱛᱤᱥ ᱠᱷᱚᱱ ᱱᱚᱣᱟ ᱥᱚᱝᱜᱚᱴᱷᱚᱱ ᱫᱚ ᱪᱟᱞᱟᱜ ᱠᱟᱱᱟ? ᱟᱫᱚᱧ ᱢᱮᱱᱫᱟ, ᱱᱚᱣᱟ ᱢᱟ 1980 ᱠᱷᱚᱡ ᱜᱮ᱾ ᱟᱫᱚ ᱟᱵᱚ ᱥᱮᱫ ᱢᱟ ᱱᱚᱣᱟ ᱤᱧ ᱦᱚᱸ 2-3 ᱥᱟᱞ ᱠᱷᱚᱡ ᱢᱤᱱᱟᱹᱧᱟ ᱥᱮᱞᱮᱫ ᱨᱮ, ᱟᱫᱚ ᱟᱵᱚ ᱥᱮᱫ ᱦᱚᱸᱧ ᱞᱟᱹᱭ ᱵᱟᱲᱟ ᱟᱠᱟᱫ ᱵᱚᱱ ᱜᱮᱭᱟ᱾ ᱟᱫᱚ ᱚᱱᱮ ᱢᱟᱹᱭᱞᱟ ᱢᱟᱱᱥᱤᱠᱛᱟ ᱵᱷᱮᱫᱽ ᱵᱷᱟᱣ ᱢᱮᱱᱟᱜ ᱛᱮ ᱱᱚᱜᱼᱚᱭ ᱟᱵᱚ ᱵᱟᱵᱚᱱ ᱜᱟᱛᱮ ᱠᱟᱱᱟ᱾ ᱜᱚᱴᱟ ᱟᱛᱳ ᱜᱮ ᱵᱟᱵᱟ ᱦᱚᱲ ᱜᱮᱯᱮ ᱵᱤᱪᱟᱹᱨᱟ, ᱢᱚᱦᱤᱞᱟ ᱠᱚᱢᱟ ᱵᱟᱝ᱾ ᱟᱨ ᱛᱮᱦᱮᱧ ᱢᱚᱦᱤᱞᱟ ᱵᱟᱝ ᱞᱟᱦᱟ ᱠᱟᱨᱚᱱ ᱛᱮ, ᱵᱟᱵᱟ ᱦᱚᱲ ᱞᱟᱦᱟ ᱠᱟᱛᱮ ᱱᱚᱜᱼᱚᱭ ᱛᱷᱤᱨ ᱵᱟᱲᱟ ᱤᱭᱟᱹᱛᱮ ᱛᱮᱦᱮᱧ ᱡᱤᱣᱤ ᱨᱟᱲᱮᱡ ᱞᱮᱠᱟ ᱦᱚᱸ ᱚᱠᱚᱭ ᱦᱚᱸ ᱵᱟᱯᱮ ᱥᱮᱴᱮᱨ ᱟᱠᱟᱱᱟ᱾ ᱟᱨ ᱤᱧ ᱵᱚᱞᱮ ᱱᱚᱜᱼᱚᱭ ᱤᱧ ᱟᱵᱚᱣᱟᱜ ᱫᱩᱠ ᱥᱩᱠ ᱵᱟᱲᱟᱭ ᱞᱟᱹᱜᱤᱫ ᱛᱤᱧ ᱥᱮᱴᱮᱨ ᱮᱱᱟ᱾ ᱟᱫᱚ ᱡᱚᱛᱚ ᱜᱮ ᱵᱚᱞᱮ ᱟᱵᱚᱣᱟᱜ ᱵᱤᱪᱟᱹᱨ ᱵᱚᱞᱮ ᱠᱩᱥᱤᱭᱟᱫᱟ ᱠᱚ ᱟᱨ ᱠᱚ ᱢᱮᱱᱫᱟ ᱟᱞᱮ ᱦᱚᱸ ᱥᱚᱝᱜᱚᱴᱷᱚᱱ ᱨᱮ ᱦᱟᱸᱜ ᱵᱚᱞᱮ ᱞᱮ ᱜᱟᱛᱮᱜᱼᱟ ᱟᱨ ᱱᱚᱜᱼᱚᱭ ᱱᱟᱯᱟᱭ ᱵᱚᱞᱮ ᱱᱚᱣᱟ ᱠᱚ ᱠᱟᱛᱷᱟ ᱢᱟ ᱤᱱᱟᱹᱜ ᱢᱟ ᱵᱟᱝ ᱵᱟᱰᱟᱭ ᱠᱟᱱ ᱛᱟᱦᱮᱸᱫ᱾ ᱟᱫᱚᱧ ᱢᱮᱱᱟ ᱡᱟᱦᱟᱱᱟᱜ ᱠᱟᱛᱷᱟ ᱵᱟᱰᱟᱭ ᱞᱟᱹᱜᱤᱫ ᱠᱟᱹᱭ ᱵᱟᱨ ᱢᱤᱴᱤᱝ ᱫᱚᱦᱚᱜ ᱠᱟᱱᱟ, ᱡᱟᱦᱟᱸ ᱨᱮ ᱥᱟᱯᱲᱟᱜ ᱠᱟᱱᱟ, ᱚᱸᱰᱮ ᱥᱮᱴᱮᱨ ᱜᱮ ᱵᱟᱢ ᱥᱮᱴᱮᱨᱚᱜᱼᱟ, ᱦᱮᱡ ᱜᱮ ᱵᱟᱢ ᱦᱤᱡᱩᱜᱼᱟ, ᱟᱸᱡᱚᱢ ᱜᱮ ᱵᱟᱢ ᱟᱸᱡᱚᱢᱟ᱾ ᱟᱢ ᱛᱮᱜᱮ ᱦᱟᱸᱜ ᱢᱮᱱᱟ ᱤᱧ ᱫᱚ ᱡᱚᱛᱚ ᱤᱧ ᱵᱟᱰᱟᱭ ᱜᱮᱭᱟ᱾ ᱟᱫᱚ ᱵᱤᱱᱟᱹ ᱥᱠᱩᱞ ᱪᱟᱞᱟᱣ ᱛᱮ ᱜᱮᱭᱟᱱ ᱧᱟᱢᱚᱜ ᱠᱷᱟᱡ ᱫᱚ ᱵᱤᱪᱟᱹᱨ ᱨᱮᱭᱟᱜ ᱡᱚᱨᱩᱨᱟᱛ ᱜᱮ ᱵᱟᱝ ᱯᱟᱲᱟᱣ ᱠᱚᱜᱼᱟ᱾ ᱟᱫᱚ ᱟᱵᱚ ᱦᱚᱸ ᱚᱱᱠᱟ ᱜᱮ ᱡᱟᱦᱟᱱᱟᱜ ᱠᱟᱛᱷᱟ ᱵᱮᱥ ᱨᱚᱲ ᱵᱟᱹᱲᱤᱡ ᱨᱚᱲ ᱟᱸᱡᱚᱢ ᱞᱮᱱᱠᱷᱟᱡ ᱜᱮᱛᱚᱢ ᱛᱩᱞᱟᱹ ᱡᱚᱠᱷᱟᱭᱟ᱾ ᱟᱫᱚ ᱚᱱᱠᱟ ᱠᱟᱛᱮ ᱦᱚᱸ ᱮᱱᱛᱮ ᱢᱮᱱ ᱠᱮᱫᱟ ᱠᱚ ᱵᱟᱝ, ᱱᱚᱜᱼᱚᱭ ᱱᱚᱝᱠᱟ ᱢᱩᱥᱤᱵᱟᱛ ᱨᱮᱜᱮ ᱟᱯᱱᱟᱨ ᱦᱚᱲ ᱠᱟᱢ ᱠᱚ ᱮᱢᱚᱜᱼᱟ᱾ ᱟᱫᱚ ᱮᱠᱛᱟ ᱨᱮᱜᱮ ᱵᱚᱞ ᱢᱮᱱᱟᱜᱼᱟ᱾ ᱟᱨ ᱱᱚᱣᱟ ᱥᱚᱝᱜᱚᱴᱷᱚᱱ ᱨᱮ ᱜᱚᱲᱚ ᱟᱨ ᱱᱚᱣᱟ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ ᱥᱮ ᱥᱟᱨᱱᱟ ᱫᱷᱚᱨᱚᱢ ᱠᱳᱰ ᱟᱱᱫᱳᱞᱚᱱ ᱞᱟᱹᱜᱤᱫ ᱦᱚᱸ ᱯᱷᱮᱰᱚᱜ ᱡᱟᱹᱨᱩᱲ᱾ ᱟᱫᱚ ᱚᱱᱠᱟ ᱠᱟᱛᱮ ᱮᱱᱛᱮ ᱵᱮᱥ ᱜᱮ ᱦᱚᱲ ᱮᱱᱛᱮ ᱚᱱᱟ ᱠᱚ ᱟᱠᱚ ᱦᱚᱸ ᱥᱚᱣᱟᱞ ᱨᱟᱠᱟᱵ ᱦᱚᱪᱚ ᱠᱮᱫ ᱠᱚᱣᱟ᱾ ᱟᱫᱚ ᱢᱟᱹᱡᱷᱤ ᱦᱟᱲᱟᱢ ᱠᱚ, ᱡᱚᱜᱽ ᱢᱟᱹᱡᱷᱤ ᱠᱚ, ᱥᱮ ᱥᱚᱢᱟᱡᱽ ᱨᱮᱱ ᱡᱚᱛᱚ ᱜᱮ ᱢᱚᱦᱤᱞᱟ ᱯᱩᱨᱩᱥ ᱵᱤᱪᱟᱹᱨᱤᱭᱟᱹ ᱵᱩᱫᱽᱫᱷᱤᱡᱤᱵᱤ ᱠᱚ ᱛᱟᱦᱮᱸᱜᱼᱟ᱾ ᱟᱫᱚ ᱚᱱᱠᱟ ᱫᱚ ᱵᱚᱞᱮ ᱚᱠᱚᱭ ᱱᱮᱜᱮᱴᱤᱵᱷ ᱟᱫᱚ ᱪᱮᱫ ᱦᱚᱸ ᱵᱟᱠᱚ ᱥᱟᱣᱟᱞ ᱡᱚᱵᱟᱵ ᱨᱟᱠᱟᱵ ᱞᱮᱫᱟ᱾ ᱟᱨ ᱡᱚᱛᱚ ᱜᱮ ᱮᱱᱛᱮ ᱠᱩᱥᱤ ᱠᱚ ᱢᱮᱛᱟᱣ ᱫᱟ ᱟᱨ ᱠᱚ ᱮᱱᱛᱮ ᱠᱚ ᱜᱚᱲᱚᱜ ᱞᱟᱹᱜᱤᱫ ᱠᱚ ᱚᱱᱠᱟ ᱮᱱᱛᱮ ᱤᱱ ᱜᱷᱟᱹᱲᱤᱡ ᱨᱚᱲ ᱢᱟ ᱢᱚᱡᱽ ᱜᱮ ᱮᱱᱛᱮ ᱵᱮᱥ ᱠᱚ ᱨᱚᱲ ᱠᱟᱜ᱾ ᱟᱫᱚ ᱵᱟᱹᱠᱤ ᱦᱟᱸᱜ ᱟᱨᱦᱚᱸ ᱩᱱᱠᱩ ᱥᱚᱸᱜᱮ ᱦᱟᱸᱜ ᱥᱚᱝᱜᱚᱴᱷᱚᱱ ᱨᱮ ᱜᱟᱛᱮ ᱠᱚ ᱞᱟᱹᱜᱤᱫ ᱩᱱᱠᱩ ᱥᱟᱞᱟᱜ ᱧᱟᱯᱟᱢᱚᱜ ᱛᱮᱜᱮ ᱦᱩᱭᱩᱜᱼᱟ, ᱛᱚᱵᱮ ᱱᱤᱭᱟᱹ ᱥᱚᱝᱜᱚᱴᱷᱚᱱ ᱨᱮᱦᱚᱸ ᱟᱨᱦᱚᱸ ᱞᱟᱦᱟ ᱥᱮᱫ ᱟᱵᱚ ᱦᱚᱸ ᱠᱮᱴᱮᱡᱚᱜ ᱛᱟᱵᱚᱱᱟ ᱟᱨ ᱚᱱᱠᱟ ᱚᱱᱠᱟ ᱛᱮᱜᱮ ᱵᱚᱱ ᱰᱷᱮᱨᱚᱜᱼᱟ᱾ ᱟᱫᱚ ᱢᱟ ᱱᱤᱭᱟᱹ ᱠᱚ ᱢᱮᱱ ᱠᱟᱛᱮ ᱜᱮ ᱟᱨᱦᱚᱸ ᱡᱚᱛᱚ ᱠᱚᱜᱮ ᱫᱚᱦᱲᱟ ᱛᱮ ᱡᱚᱦᱟᱨ᱾ ᱡᱚᱦᱟᱨ᱾ ᱵᱷᱟᱜᱚᱞᱯᱩᱨ ᱠᱷᱚᱱ ᱛᱟᱵᱚ ᱥᱩᱥᱚᱢᱟ ᱪᱮᱬᱮ ᱢᱟᱰᱟᱢ ᱛᱤᱠᱤᱱ᱾ ᱛᱤᱱᱟᱹᱜ ᱨᱤᱯᱳᱨᱴ ᱟᱨ ᱠᱟᱛᱷᱟ ᱵᱚ ᱟᱸᱡᱚᱢ ᱠᱮᱜᱼᱟ᱾ ᱚᱠᱛᱚ ᱪᱟᱵᱟ ᱪᱟᱵᱟ ᱥᱚᱢᱚᱭ ᱨᱮ, ᱟᱫᱚ ᱴᱷᱤᱠ ᱜᱮᱭᱟ, ᱢᱟ ᱠᱩᱥᱩᱢᱟ ᱪᱚᱬᱮ ᱢᱟᱰᱟᱢ ᱛᱤᱠᱤᱱᱟᱜ ᱠᱟᱛᱷᱟ ᱪᱟᱵᱟ ᱥᱟᱶᱛᱮ ᱥᱚᱢᱚᱭ ᱦᱚᱸ ᱪᱟᱵᱟᱭᱮᱱᱟ᱾ ᱟᱫᱚ ᱱᱤᱛᱚᱜ ᱢᱩᱪᱟᱹᱫ ᱨᱮ ᱟᱵᱚᱨᱮᱱ ᱵᱚᱸᱜᱟ ᱵᱩᱨᱩ ᱴᱷᱮᱱ ᱱᱮᱦᱚᱨ ᱡᱚᱦᱟᱨ ᱟᱨᱫᱟᱥ ᱟᱨ ᱵᱚᱸᱜᱟ ᱵᱩᱨᱩ ᱥᱟᱢᱟᱝ ᱨᱮ ᱟᱵᱚᱣᱟᱜ ᱥᱚᱯᱚᱛ ᱜᱨᱚᱦᱚᱱ ᱵᱚ ᱦᱩᱭᱟ᱾ ᱟᱫᱚ ᱤᱧᱤᱧ ᱵᱟᱠᱷᱮᱬ ᱤᱫᱤᱭᱮᱫ ᱛᱟᱵᱚᱱᱟ, ᱟᱯᱮ ᱠᱚ ᱢᱚᱱᱮ ᱡᱤᱣᱤ ᱛᱮᱵᱚ ᱛᱮᱞᱟ ᱨᱟᱠᱟᱵᱟ᱾ ᱦᱤᱨᱞᱟᱹ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱥᱤᱧ ᱵᱚᱸᱜᱟ ᱟᱨ ᱥᱟᱱᱟᱢ ᱵᱚᱸᱜᱟ ᱵᱩᱨᱩ ᱠᱚ, ᱦᱟᱯᱲᱟᱢ ᱠᱚ, ᱟᱨ ᱫᱤᱥᱚᱢ ᱡᱤᱛᱠᱟᱹᱨᱤᱭᱟᱹ ᱥᱤᱫᱚ ᱢᱩᱨᱢᱩ ᱟᱨ ᱵᱤᱨᱥᱟᱹ ᱢᱩᱱᱰᱟᱹ, ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱟᱨ ᱛᱤᱞᱠᱟᱹ ᱢᱩᱨᱢᱩ ᱥᱟᱞᱟᱜ ᱥᱟᱱᱟᱢ ᱵᱤᱨ ᱵᱟᱱᱴᱟ ᱠᱚ, ᱢᱟ ᱟᱯᱮ ᱴᱷᱮᱱ ᱞᱮ ᱱᱮᱦᱚᱨ, ᱡᱚᱦᱟᱨ ᱟᱨ ᱜᱚᱰᱚᱜ ᱠᱟᱱᱟ᱾ ᱢᱟ ᱟᱯᱮ ᱟᱞᱮ ᱫᱟᱲᱮ ᱟᱨ ᱜᱚᱲᱚ ᱮᱢᱟ ᱞᱮᱯᱮ, ᱡᱮᱢᱚᱱ ᱟᱞᱮ ᱦᱤᱸᱥᱟᱹ ᱥᱩᱭᱟᱹ ᱵᱟᱹᱜᱤ ᱠᱟᱛᱮ ᱡᱩᱢᱤᱫ ᱫᱟᱲᱮ ᱞᱮ ᱥᱟᱨᱥᱟᱣ ᱫᱟᱲᱮᱭᱟᱜ ᱢᱟ᱾ ᱟᱞᱮ ᱛᱟᱞᱟᱨᱮ ᱫᱩᱞᱟᱹᱲ ᱟᱨ ᱜᱚᱲᱚ ᱜᱚᱯᱚᱲᱚ ᱫᱟᱲᱮ ᱞᱮ ᱵᱮᱱᱟᱣ ᱨᱟᱠᱟᱵ ᱫᱟᱲᱮᱭᱟᱜ ᱢᱟ᱾ ᱟᱞᱮᱭᱟᱜ ᱫᱩᱠ ᱦᱟᱨᱠᱮᱛ ᱪᱟᱵᱟᱜ ᱢᱟ ᱟᱨ ᱟᱞᱮ ᱥᱟᱱᱟᱢ ᱦᱚᱲ ᱥᱩᱠ ᱥᱟᱱᱛᱤ ᱨᱮᱞᱮ ᱛᱟᱦᱮᱱ ᱢᱟ᱾ ᱟᱞᱮ ᱵᱮᱥ ᱦᱚᱨ ᱰᱟᱦᱟᱨ ᱞᱮ ᱥᱟᱞᱟ ᱵᱟᱪᱷᱟᱣ ᱫᱟᱲᱮᱭᱟᱜ ᱢᱟ ᱟᱨ ᱵᱮᱥ ᱦᱚᱨ ᱰᱟᱦᱟᱨ ᱨᱮᱞᱮ ᱛᱟᱲᱟᱢ ᱢᱟ᱾ ᱥᱟᱹᱨᱤᱭᱟᱜ ᱨᱚᱲ ᱟᱨ ᱵᱮᱥᱟᱜ ᱯᱟᱸᱡᱟ ᱞᱟᱹᱜᱤᱫ ᱟᱞᱚ ᱞᱮ ᱵᱚᱛᱚᱨᱚᱜ ᱢᱟ᱾ ᱥᱟᱦᱚᱥ ᱮᱢᱟ ᱞᱮᱯᱮ᱾ ᱵᱚᱫᱚᱞᱚᱜ ᱠᱟᱱ ᱥᱚᱢᱚᱭ ᱥᱟᱞᱟᱜ ᱛᱟᱞᱢᱮᱞ ᱞᱮ ᱫᱚᱦᱚ ᱫᱟᱲᱮᱭᱟᱜ ᱢᱟ᱾ ᱠᱚᱲᱟ ᱠᱩᱲᱤ ᱢᱤᱫ ᱡᱩᱢᱤᱫ ᱠᱟᱛᱮ ᱞᱮ ᱛᱟᱲᱟᱢ ᱫᱟᱲᱮᱭᱟᱜ ᱢᱟ᱾ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱢᱟᱹᱱ ᱥᱚᱢᱢᱟᱱ, ᱤᱡᱽᱡᱚᱛ ᱟᱵᱟᱫᱤ ᱨᱳᱡᱽᱜᱟᱨ, ᱪᱟᱥᱵᱟᱥ ᱞᱮ ᱵᱟᱧᱪᱟᱣ ᱫᱚᱦᱚ ᱫᱟᱲᱮᱭᱟᱜ ᱢᱟ᱾ ᱯᱷᱟᱹᱞᱛᱩ ᱠᱟᱹᱢᱤ, ᱱᱤᱥᱟᱹ ᱦᱤᱸᱥᱟᱹ, ᱵᱷᱳᱴ ᱠᱤᱨᱤᱧ ᱟᱹᱠᱷᱨᱤᱧ ᱟᱨ ᱵᱩᱞᱩᱜ ᱞᱮ ᱵᱟᱹᱜᱤ ᱢᱟ, ᱡᱮᱢᱚᱱ ᱟᱞᱮᱭᱟᱜ ᱢᱚᱱᱮ ᱡᱤᱣᱤ ᱟᱨ ᱦᱚᱲᱢᱚ ᱠᱮᱴᱮᱡ ᱛᱟᱦᱮᱱ ᱢᱟ᱾ ᱡᱩᱢᱵᱽᱲᱤ ᱠᱩᱢᱵᱽᱲᱩ, ᱥᱣᱟᱨᱛᱷᱤ ᱟᱨ ᱵᱟᱹᱲᱤᱡ ᱦᱚᱲ ᱯᱟᱸᱡᱟ ᱵᱟᱹᱜᱤ ᱠᱟᱛᱮ ᱟᱞᱮᱭᱟᱜ ᱥᱚᱢᱟᱡᱽ ᱞᱮ ᱯᱟᱸᱡᱟ ᱠᱮᱴᱮᱡ ᱢᱟ᱾ ᱵᱚᱸᱜᱟ ᱵᱩᱨᱩ ᱠᱚ, ᱢᱟ ᱟᱞᱮ ᱥᱟᱞᱟᱜ ᱛᱮ ᱟᱞᱮ ᱨᱤᱱ ᱢᱟᱹᱡᱷᱤ ᱯᱟᱨᱜᱟᱱᱟ ᱟᱨ ᱱᱟᱭᱠᱮ ᱠᱚᱦᱚᱸ ᱫᱟᱲᱮ ᱟᱨ ᱜᱚᱲᱚ ᱮᱢᱟ ᱠᱚᱯᱮ, ᱡᱮᱢᱚᱱ ᱱᱚᱣᱟ ᱵᱟᱧᱪᱟᱣ ᱠᱟᱹᱢᱤ ᱨᱮᱠᱚ ᱜᱚᱲᱚᱜ ᱢᱟ᱾ ᱫᱤᱥᱚᱢ ᱜᱚᱢᱠᱮ ᱥᱟᱞᱠᱷᱟᱱ ᱢᱩᱨᱢᱩᱣᱟᱜ ᱟᱹᱭᱩᱨ ᱛᱮ ᱥᱟᱱᱛᱟᱲᱤ ᱯᱟᱹᱨᱥᱤ ᱞᱮ ᱡᱤᱛᱠᱟᱹᱨ ᱠᱮᱜᱼᱟ᱾ ᱮᱢᱟᱭ ᱯᱮ ᱠᱮᱴᱮᱡ ᱫᱟᱲᱮ, ᱜᱚᱲᱚ ᱟᱨ ᱵᱩᱫᱷᱤ, ᱡᱮᱢᱚᱱ ᱟᱡᱟᱜ ᱟᱹᱭᱩᱨ ᱛᱮ ᱥᱟᱨᱱᱟ ᱫᱷᱚᱨᱚᱢ ᱟᱨ ᱫᱤᱥᱚᱢ ᱞᱟᱜᱮ ᱞᱮ ᱡᱤᱛᱠᱟᱹᱨ ᱫᱟᱲᱮᱭᱟᱜ ᱢᱟ᱾ ᱵᱚᱸᱜᱟ ᱵᱩᱨᱩ ᱠᱚ, ᱢᱟ ᱥᱟᱱᱟᱢ ᱫᱟᱨᱮ ᱵᱩᱨᱩ, ᱡᱤᱵᱽ ᱡᱚᱱᱛᱩ, ᱪᱮᱬᱮ ᱪᱤᱯᱨᱩᱫ ᱟᱨ ᱮᱴᱟᱜ ᱢᱟᱱᱣᱟ ᱠᱚᱦᱚᱸ ᱟᱥᱤᱨᱵᱟᱫᱽ ᱮᱢᱟ ᱠᱚᱯᱮ, ᱡᱮᱢᱚᱱ ᱟᱠᱚ ᱦᱚᱸ ᱥᱩᱠ ᱥᱟᱱᱛᱤ ᱨᱮᱠᱚ ᱛᱟᱦᱮᱱ ᱢᱟ᱾ ᱡᱚᱦᱟᱨ᱾ ᱟᱵᱚᱣᱟᱜ ᱥᱚᱯᱚᱛ ᱜᱨᱚᱦᱚᱱ᱾ ᱢᱟ ᱵᱚᱸᱜᱟ ᱵᱩᱨᱩ ᱠᱚ, ᱟᱯᱮ ᱥᱟᱹᱠᱷᱤ ᱠᱟᱛᱮ ᱤᱧ ᱟᱨ ᱟᱞᱮᱭᱟᱜ ᱡᱟᱹᱛᱤ ᱫᱷᱚᱨᱚᱢ, ᱦᱟᱥᱟ ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱮᱢ ᱞᱟᱹᱜᱤᱫ ᱤᱧ ᱟᱨ ᱟᱞᱮ ᱛᱚᱱ ᱢᱚᱱ ᱫᱷᱚᱱ ᱛᱮ ᱜᱚᱲᱚ ᱞᱮ ᱮᱢᱚᱜᱼᱟ᱾ ᱟᱯᱮ ᱞᱮ ᱟᱥᱤᱨᱵᱟᱫᱽ ᱞᱮᱯᱮ, ᱡᱮᱢᱚᱱ ᱟᱞᱮ ᱞᱮ ᱡᱩᱢᱤᱫᱚᱜ ᱟᱨ ᱡᱤᱛᱠᱟᱹᱨᱚᱜ ᱢᱟ᱾ ᱟᱫᱚ ᱢᱟ ᱟᱵᱚᱣᱟᱜ ᱵᱚᱸᱜᱟ ᱠᱚᱴᱷᱮᱱ ᱦᱚᱸ ᱟᱨᱫᱟᱥ ᱟᱵᱚ ᱱᱚᱜᱼᱚᱭ ᱵᱟᱹᱠᱤ ᱜᱮᱭᱟ᱾ ᱟᱫᱚ ᱥᱚᱢᱚᱭ ᱦᱚᱸ ᱪᱟᱵᱟ ᱟᱠᱟᱱᱟ᱾ ᱟᱫᱚ ᱛᱮᱦᱮᱧ ᱟᱵᱚᱭᱤᱡ ᱡᱤᱣᱤᱫ ᱵᱚᱸᱜᱟ ᱥᱟᱞᱟᱜ